ᱫᱚᱵᱚᱱ ᱵᱟᱲᱟᱭ ᱞᱟᱹᱜᱤᱫ ᱚᱱᱟ ᱯᱮᱯᱟᱨ ᱨᱮ ᱪᱮᱫ ᱠᱚ ᱢᱤᱫᱴᱟᱝ ᱯᱮᱯᱟᱨ ᱠᱟᱴᱤᱝ ᱦᱮᱡ ᱠᱟᱱᱟ, ᱚᱱᱟ ᱨᱮ ᱚᱞᱪᱤᱠᱤ ᱵᱤᱨᱩᱫᱷ ᱪᱮᱫ ᱠᱚ ᱠᱚ ᱢᱮᱱᱫᱟ, ᱚᱱᱟ ᱟᱸᱡᱚᱢ ᱠᱟᱛᱮ ᱟᱯᱮ ᱦᱚᱸ ᱦᱩᱫᱤᱥ ᱨᱮᱯᱮ ᱯᱟᱲᱟᱣ ᱩᱛᱟᱹᱨᱚᱜᱼᱟ᱾ ᱞᱟᱦᱟ ᱨᱮᱫᱚ ᱵᱚᱱ ᱵᱟᱲᱟᱭ ᱞᱟᱹᱜᱤᱫ ᱚᱱᱟ ᱯᱮᱯᱟᱨ ᱨᱮ ᱪᱮᱫ ᱠᱚ ᱚᱞ ᱟᱠᱟᱫᱟ, ᱤᱱᱟᱹ ᱵᱟᱫ ᱵᱚᱱ ᱵᱟᱲᱟᱭᱟ ᱚᱞᱪᱤᱠᱤ ᱵᱤᱨᱳᱫᱷᱤ ᱪᱮᱫ ᱠᱚ ᱢᱮᱱᱫᱟ᱾ ᱛᱚᱵᱮ ᱜᱟᱛᱮ ᱠᱚ, ᱚᱱᱟ ᱯᱮᱯᱟᱨ ᱨᱮᱠᱚ ᱚᱞ ᱟᱠᱟᱫᱟ, ᱱᱟᱣᱟ ᱥᱤᱠᱪᱷᱟ ᱱᱤᱛᱤ ᱞᱟᱹᱜᱩᱭᱮᱱ ᱥᱟᱶᱛᱮ ᱥᱟᱱᱛᱟᱞᱤ ᱵᱷᱟᱥᱟ ᱨᱮᱱᱟᱝ ᱚᱞᱪᱤᱠᱤ ᱞᱤᱯᱤ ᱨᱮᱱᱟᱝ ᱵᱤᱵᱟᱫ ᱦᱚᱸ ᱮᱦᱚᱵ ᱮᱱᱟ᱾ ᱚᱞᱪᱤᱠᱤ ᱞᱤᱯᱤ ᱤᱫᱤ ᱠᱟᱛᱮ ᱥᱟᱱᱛᱟᱞ ᱟᱹᱫᱤᱵᱟᱹᱥᱤ ᱵᱟᱨ ᱴᱷᱮᱱ ᱦᱟᱹᱴᱤᱧ ᱠᱚ ᱧᱮᱞᱚᱜ ᱠᱟᱱᱟ᱾ ᱟᱨ ᱥᱟᱶᱛᱮ ᱥᱟᱱᱛᱟᱞ ᱯᱟᱨᱜᱟᱱᱟ ᱨᱮᱦᱚᱸ ᱱᱤᱭᱟᱹ ᱨᱮᱱᱟᱜ ᱟᱥᱟᱨ ᱧᱮᱞ ᱧᱟᱢᱚᱜ ᱠᱟᱱᱟ᱾ ᱵᱟᱲᱟᱭ ᱜᱮᱭᱟ ᱯᱮ, ᱥᱟᱞ 1905 ᱨᱮ ᱳᱰᱤᱥᱟ ᱨᱮᱱᱟᱝ ᱢᱚᱭᱩᱨᱵᱷᱚᱸᱡᱽ ᱡᱮᱞᱟ ᱨᱮ ᱡᱚᱱᱚᱢ ᱞᱮᱱ ᱯᱚᱱᱰᱤᱛ ᱨᱚᱜᱷᱩᱱᱟᱛᱷ ᱢᱩᱨᱢᱩ ᱥᱟᱞ 1925 ᱨᱮ ᱚᱞᱪᱤᱠᱤ ᱞᱤᱯᱤ ᱥᱤᱨᱡᱟᱹᱣ ᱞᱮᱫᱟ᱾ ᱦᱟᱞᱟᱝᱠᱤ ᱥᱟᱱᱛᱟᱞ ᱯᱟᱨᱜᱟᱱᱟ ᱨᱮᱱ ᱟᱹᱫᱤᱵᱟᱹᱥᱤ ᱨᱳᱢᱟᱱ ᱟᱨ ᱫᱮᱣᱱᱟᱜᱽᱨᱤ ᱛᱮᱠᱚ ᱚᱞ ᱯᱟᱲᱦᱟᱣ ᱦᱮᱡ ᱟᱠᱟᱱᱟ᱾ ᱞᱟᱹᱭ ᱫᱟᱠᱚ ᱵᱟᱝᱢᱟ ᱥᱟᱱᱛᱟᱞᱤ ᱵᱷᱟᱥᱟ ᱡᱚᱛᱚ ᱠᱷᱚᱱ ᱞᱟᱦᱟ ᱨᱮᱫᱚ ᱵᱟᱝᱜᱟᱞᱤ ᱞᱤᱯᱤ ᱛᱮᱠᱚ ᱚᱞᱮᱫ ᱛᱟᱦᱮᱱᱟ᱾ ᱢᱮᱱᱠᱷᱟᱱ ᱡᱚᱛᱚ ᱨᱚᱲ ᱟᱲᱟᱝ ᱵᱟᱝ ᱚᱞᱚᱜ ᱠᱟᱱ ᱛᱟᱦᱮᱱ ᱛᱮ ᱢᱤᱥᱱᱟᱨᱤ ᱫᱚ ᱨᱳᱢᱟᱱ ᱞᱤᱯᱤ ᱛᱮ ᱥᱟᱱᱛᱟᱞᱤ ᱵᱷᱟᱥᱟ ᱚᱞ ᱠᱚ ᱮᱦᱚᱵ ᱮᱱᱟ᱾ ᱟᱨ ᱤᱱᱟᱹ ᱵᱟᱫ ᱫᱮᱣᱱᱟᱜᱽᱨᱤ ᱛᱮ ᱥᱟᱱᱛᱟᱞᱤ ᱵᱷᱟᱥᱟ ᱚᱞ ᱠᱚ ᱮᱦᱚᱵ ᱮᱱᱟ᱾ ᱯᱷᱤᱞᱦᱟᱞ ᱱᱤᱛ ᱫᱚ ᱫᱮᱣᱱᱟᱜᱽᱨᱤ ᱛᱮᱜᱮ ᱥᱟᱱᱛᱟᱞᱤ ᱵᱷᱟᱥᱟ ᱚᱞ ᱯᱟᱲᱦᱟᱣ ᱦᱩᱭᱩᱜ ᱠᱟᱱᱟ᱾ ᱢᱮᱱᱠᱷᱟᱱ ᱱᱤᱭᱟᱹ ᱨᱮᱱᱟᱜ ᱵᱤᱨᱩᱫᱷ ᱫᱚ ᱩᱱ ᱠᱷᱚᱱ ᱮᱦᱚᱵ ᱮᱱᱟ ᱡᱚᱠᱷᱚᱱ ᱨᱟᱡᱽᱡᱚ ᱥᱚᱨᱠᱟᱨ ᱡᱚᱛᱚ ᱥᱠᱩᱞ ᱨᱮ ᱚᱞᱪᱤᱠᱤ ᱛᱮ ᱚᱞ ᱯᱟᱲᱦᱟᱣ ᱨᱮᱱᱟᱜ ᱟᱫᱮᱥ ᱮ ᱮᱢ ᱮᱱᱟ᱾ ᱛᱚᱵᱮ ᱜᱟᱛᱮ ᱠᱚ, ᱱᱤᱭᱟᱹ ᱵᱷᱤᱰᱤᱭᱳ ᱢᱟᱫᱷᱭᱚᱢ ᱛᱮᱧ ᱞᱟᱹᱭᱟᱫ ᱯᱮᱭᱟ ᱱᱤᱭᱟᱹ ᱯᱮᱯᱟᱨ ᱠᱟᱴᱤᱝ ᱨᱮ ᱪᱮᱫ ᱠᱚ ᱚᱞ ᱟᱠᱟᱫ ᱛᱟᱦᱮᱱᱟ, ᱚᱱᱟ ᱱᱤᱭᱟᱹ ᱵᱷᱤᱰᱤᱭᱳ ᱢᱟᱫᱷᱭᱚᱢ ᱛᱮᱯᱮ ᱵᱟᱲᱟᱭ ᱠᱮᱫᱟ᱾ ᱱᱤᱛ ᱫᱚᱵᱚᱱ ᱵᱟᱲᱟᱭ ᱞᱟᱹᱜᱤᱫ ᱚᱞᱪᱤᱠᱤ ᱵᱤᱨᱳᱫᱷᱤ ᱪᱮᱫ ᱠᱚᱠᱚ ᱢᱮᱱᱫᱟ ᱱᱤᱭᱟᱹ ᱯᱮᱯᱟᱨ ᱠᱟᱴᱤᱝ ᱨᱮ, ᱚᱱᱟ ᱨᱮᱵᱚᱱ ᱵᱟᱲᱟᱭ ᱞᱟᱹᱜᱤᱫ᱾ ᱛᱚᱵᱮ ᱚᱞᱪᱤᱠᱤ ᱵᱤᱨᱳᱫᱷᱤ ᱪᱮᱫ ᱠᱚ ᱢᱮᱱᱫᱟ, ᱫᱮᱞᱟ ᱵᱚᱱ ᱵᱟᱲᱟᱭ ᱞᱟᱹᱜᱤᱫ᱾ ᱡᱚᱱ ᱡᱚᱱᱛᱩ ᱥᱚᱨᱮᱱ ᱮ ᱢᱮᱱᱫᱟ, 2003 ᱨᱮ ᱥᱟᱱᱛᱟᱞᱤ ᱵᱷᱟᱥᱟ ᱥᱚᱝᱵᱤᱫᱷᱟᱱ ᱨᱮ ᱥᱟᱢᱤᱞ ᱮᱱᱟ, ᱢᱮᱱᱠᱷᱟᱱ ᱥᱚᱝᱵᱤᱫᱷᱟᱱ ᱨᱮ ᱞᱤᱯᱤ ᱨᱮᱱᱟᱜ ᱪᱮᱫ ᱡᱤᱠᱤᱨ ᱦᱚᱸ ᱵᱟᱹᱱᱩᱜᱼᱟ᱾ ᱳᱰᱤᱥᱟ ᱨᱮ 3% ᱥᱟᱱᱛᱟᱞ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱨᱚᱲ ᱫᱚ ᱵᱷᱮᱜᱟᱨ ᱜᱮᱭᱟ᱾ ᱡᱚᱵᱚᱨᱡᱚᱥᱛᱤ ᱚᱞᱪᱤᱠᱤ ᱞᱤᱯᱤ ᱯᱮ ᱛᱷᱚᱯᱟᱣ ᱞᱮᱠᱷᱟᱱ ᱥᱟᱱᱛᱟᱞ ᱯᱟᱨᱜᱟᱱᱟ ᱨᱮᱱᱟᱜ ᱯᱚᱨᱚᱢᱯᱚᱨᱟ ᱱᱚᱠᱥᱟᱱᱚᱜᱼᱟ᱾ ᱟᱨ ᱞᱟᱣᱩᱥ ᱦᱟᱸᱥᱫᱟᱭ ᱢᱮᱱᱫᱟ, ᱥᱟᱱᱛᱟᱞ ᱡᱟᱹᱛᱤ ᱵᱷᱟᱥᱟ ᱥᱚᱝᱥᱠᱨᱤᱛᱤ ᱦᱤᱥᱟᱹᱵ ᱛᱮ ᱵᱟᱨ ᱵᱷᱟᱜᱽ ᱨᱮᱠᱚ ᱦᱟᱹᱴᱤᱧ ᱠᱟᱜ ᱠᱚᱣᱟ, ᱩᱛᱛᱚᱨᱤ ᱥᱟᱱᱛᱟᱞ ᱟᱨ ᱫᱚᱠᱠᱷᱤᱱᱤ ᱥᱟᱱᱛᱟᱞ᱾ ᱩᱛᱛᱚᱨᱤ ᱥᱟᱱᱛᱟᱞ ᱞᱟᱜᱽᱵᱷᱟᱜᱽ 70% ᱢᱮᱱᱟᱜ ᱠᱚᱣᱟ ᱟᱨ ᱫᱚᱠᱠᱷᱤᱱᱤ ᱥᱟᱱᱛᱟᱞ ᱞᱟᱜᱽᱵᱷᱟᱜᱽ 30% ᱢᱮᱱᱟᱜ ᱠᱚᱣᱟ᱾ ᱥᱟᱱᱛᱟᱞ ᱫᱚ ᱡᱚᱛᱚ ᱠᱚ ᱥᱟᱱᱛᱟᱞ ᱠᱟᱱᱟ, ᱢᱮᱱᱠᱷᱟᱱ ᱵᱟᱱᱟᱨ ᱥᱟᱱᱛᱟᱞ ᱨᱮ ᱟᱹᱰᱤ ᱚᱱᱛᱚᱨ ᱢᱮᱱᱟᱜᱼᱟ᱾ ᱚᱞᱪᱤᱠᱤ ᱞᱤᱯᱤ ᱦᱚᱸ ᱫᱚᱠᱠᱷᱤᱱ ᱨᱮᱱ ᱥᱟᱱᱛᱟᱞ ᱠᱚ ᱟᱹᱜᱩ ᱟᱠᱟᱫᱟ᱾ ᱟᱨ 20 ᱥᱟᱞ ᱩᱢᱮᱨ ᱨᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱞᱤᱯᱤᱭ ᱥᱤᱨᱡᱟᱹᱣ ᱟᱠᱟᱫᱟ᱾ ᱚᱞᱪᱤᱠᱤ ᱞᱤᱯᱤ ᱤᱫᱤ ᱠᱟᱛᱮ ᱥᱟᱱᱛᱟᱞᱤ ᱵᱷᱟᱥᱟ ᱨᱮᱱ ᱵᱤᱫᱽᱣᱟᱱ ᱱᱟᱨᱟᱭᱚᱱ ᱥᱚᱨᱮᱱ ᱦᱚᱸ ᱚᱞᱪᱤᱠᱤ ᱞᱤᱯᱤᱭ ᱵᱤᱨᱳᱫᱷ ᱞᱮᱫᱟ᱾ ᱚᱱᱟ ᱚᱥᱩᱫᱷ ᱠᱷᱟᱹᱛᱤᱨ ᱛᱮᱜᱮ ᱵᱟᱠᱚ ᱟᱯᱱᱟᱨ ᱞᱮᱫᱟ ᱥᱮ ᱵᱟᱠᱚ ᱥᱣᱤᱠᱟᱨ ᱞᱮᱫᱟ᱾ ᱟᱨ ᱚᱞᱪᱤᱠᱤ ᱞᱤᱯᱤ ᱫᱚ ᱵᱟᱨᱭᱟ ᱟᱲᱟᱝ ᱞᱟᱹᱜᱤᱫ ᱢᱤᱫᱴᱟᱝ ᱜᱮ ᱪᱤᱱᱦᱟᱹ ᱢᱮᱱᱟᱜᱼᱟ᱾ ᱟᱨ ᱨᱟᱹᱥᱠᱟᱹ ᱦᱮᱢᱵᱨᱚᱢ ᱮ ᱢᱮᱱᱫᱟ, ᱚᱞᱪᱤᱠᱤ ᱞᱤᱯᱤ ᱛᱮ ᱡᱟᱦᱟᱸ ᱚᱞᱚᱜ ᱠᱟᱱᱟ, ᱚᱱᱠᱟ ᱥᱟᱱᱛᱟᱞ ᱯᱟᱨᱜᱟᱱᱟ ᱨᱮᱱ ᱦᱚᱲ ᱵᱟᱠᱚ ᱨᱚᱲ ᱫᱟ᱾ ᱟᱜᱟᱨ ᱟᱵᱚ ᱚᱞᱪᱤᱠᱤ ᱞᱤᱯᱤ ᱵᱚᱱ ᱟᱯᱱᱟᱨ ᱞᱮᱠᱷᱟᱱ ᱟᱵᱚᱨᱮᱱ ᱟᱜᱽᱞᱤ ᱯᱤᱲᱦᱤ ᱟᱹᱰᱤ ᱱᱚᱠᱥᱟᱱ ᱠᱚ ᱩᱴᱷᱟᱹᱣᱟ᱾ ᱤᱱᱟᱹ ᱵᱟᱫ ᱜᱟᱛᱮ ᱠᱚ, ᱫᱩᱞᱟᱹᱲ ᱴᱩᱰᱩᱭ ᱢᱮᱱᱫᱟ, ᱥᱟᱱᱛᱟᱞᱤ ᱵᱷᱟᱥᱟ ᱛᱮ ᱯᱟᱲᱦᱟᱣ ᱟᱹᱰᱤ ᱞᱟᱦᱟ ᱪᱟᱞᱟᱣ ᱪᱩᱠᱟᱹᱣ ᱟᱠᱟᱱᱟ᱾ ᱚᱞᱪᱤᱠᱤ ᱞᱤᱯᱤ ᱛᱮ ᱜᱤᱫᱽᱨᱟᱹ ᱯᱟᱲᱦᱟᱣ ᱨᱮᱱᱟᱜ ᱠᱟᱛᱷᱟ ᱦᱮᱡ ᱮᱱ ᱠᱷᱟᱱ ᱟᱞᱮᱭᱟᱜ ᱵᱤᱨᱳᱫᱷ ᱫᱚ ᱥᱟᱹᱦᱤ ᱜᱮᱭᱟ, ᱪᱮᱫᱟᱜ ᱥᱮ ᱚᱞᱪᱤᱠᱤ ᱞᱤᱯᱤ ᱛᱮ ᱡᱚᱛᱚ ᱥᱟᱱᱛᱟᱞᱤ ᱵᱷᱟᱥᱟ ᱢᱚᱡᱽ ᱛᱮ ᱵᱟᱝ ᱚᱞᱚᱜ ᱠᱟᱱᱟ᱾ ᱟᱨ ᱜᱟᱛᱮ ᱠᱚ, ᱠᱤᱥᱴᱚ ᱥᱚᱨᱮᱱ ᱮ ᱢᱮᱱᱫᱟ, ᱚᱞᱪᱤᱠᱤ ᱛᱮ ᱟᱞᱮᱭᱟᱜ ᱥᱟᱱᱛᱟᱞᱤ ᱵᱷᱟᱥᱟ ᱡᱚᱛᱚ ᱵᱟᱝ ᱚᱞᱚᱜ ᱠᱟᱱᱟ᱾ ᱟᱨ ᱚᱞᱪᱤᱠᱤ ᱞᱤᱯᱤ ᱛᱮ ᱯᱟᱲᱦᱟᱣ ᱞᱮᱱᱠᱷᱟᱱ ᱥᱤᱨᱯ ᱩᱲᱤᱥᱥᱟ ᱨᱮᱱ ᱦᱚᱲ ᱜᱮ ᱱᱚᱠᱨᱤ ᱠᱚ ᱧᱟᱢᱟ, ᱥᱟᱱᱛᱟᱞ ᱯᱟᱨᱜᱟᱱᱟ ᱨᱮᱱ ᱦᱚᱲ ᱫᱚᱠᱚ ᱛᱟᱭᱚᱢ ᱪᱟᱵᱟᱜᱼᱟ᱾ ᱟᱨᱦᱚᱸ ᱱᱤᱭᱟᱹ ᱵᱤᱨᱳᱫᱷ ᱯᱨᱚᱫᱚᱨᱥᱚᱱ ᱨᱮ ᱟᱭᱢᱟ ᱦᱚᱲ ᱜᱮᱠᱚ ᱛᱟᱦᱮᱸ ᱠᱟᱱᱟ, ᱡᱮᱭᱥᱮ ᱠᱤ ᱯᱨᱚᱯᱷᱮᱥᱚᱨ ᱢᱚᱦᱮᱱᱫᱨᱚ ᱵᱮᱥᱨᱟ, ᱡᱚᱭᱨᱟᱡᱽ ᱮᱨᱤᱠ ᱴᱩᱰᱩ, ᱢᱟᱨᱠ ᱵᱟᱥᱠᱮ, ᱢᱚᱝᱜᱚᱞ ᱦᱟᱸᱥᱫᱟ, ᱥᱚᱧᱡᱚᱭ ᱦᱮᱢᱵᱨᱚᱢ, ᱵᱤᱱᱳᱫ ᱦᱟᱸᱥᱫᱟ, ᱠᱤᱱᱩ ᱦᱮᱢᱵᱨᱚᱢ, ᱨᱟᱢᱥᱤᱝ ᱴᱩᱰᱩ, ᱟᱨᱦᱚᱸ